ᱮᱲᱮ ᱠᱟᱛᱷᱟ ᱦᱚᱸ ᱞᱟᱹᱭ ᱦᱩᱭᱩᱜᱼᱟ, ᱥᱟᱹᱨᱤ ᱠᱟᱛᱷᱟ ᱦᱚᱸ ᱩᱠᱩᱭ ᱦᱩᱭᱩᱜᱼᱟ᱾ ᱱᱚᱣᱟ ᱡᱤᱱᱫᱮᱜᱤ ᱨᱮ ᱵᱟᱧᱪᱟᱣ ᱞᱟᱹᱜᱤᱫ ᱛᱮ ᱡᱚᱛᱚ ᱰᱟᱦᱟᱨ ᱟᱯᱱᱟᱨ ᱦᱩᱭᱩᱜᱼᱟ᱾ ᱟᱨ ᱦᱮᱸ, ᱢᱚᱡᱽ ᱦᱚᱲ ᱢᱟ ᱥᱟᱱᱛᱤ ᱛᱮ ᱵᱟᱠᱚ ᱛᱟᱦᱮᱸ ᱦᱚᱪᱚ ᱟᱵᱚᱱ᱾ ᱥᱚᱢᱚᱭ ᱨᱮ ᱠᱷᱟᱨᱟᱯ ᱦᱚᱲ ᱦᱚᱸ ᱵᱮᱱᱟᱣ ᱦᱩᱭᱩᱜᱼᱟ᱾ ᱱᱚᱣᱟ ᱟᱵᱚ ᱡᱤᱱᱫᱮᱜᱤ ᱨᱮ ᱟᱭᱢᱟ ᱠᱚᱥᱴᱚ ᱛᱟᱦᱮᱸ ᱠᱟᱛᱮ ᱦᱚᱸ ᱵᱟᱧᱪᱟᱣ ᱞᱟᱹᱜᱤᱫ ᱛᱮ ᱥᱚᱢᱚᱭ ᱨᱮ ᱞᱟᱸᱫᱟ ᱦᱚᱸ ᱦᱩᱭᱩᱜᱼᱟ᱾ ᱥᱟᱠᱥᱮᱥ ᱩᱱᱠᱩᱣᱟᱜ ᱫᱚ ᱵᱟᱝ ᱦᱩᱭᱩᱜᱼᱟ, ᱡᱟᱦᱟᱸᱭ ᱥᱩᱫᱷᱩ ᱚᱲᱟᱜ ᱨᱮ ᱜᱤᱛᱤᱡ ᱠᱟᱛᱮ ᱠᱩᱠᱢᱩ ᱠᱚ ᱧᱮᱞᱟ᱾ ᱥᱟᱠᱥᱮᱥ ᱩᱱᱠᱩᱣᱟᱜ ᱦᱩᱭᱩᱜᱼᱟ, ᱡᱟᱦᱟᱸᱭ ᱪᱮᱥᱴᱟᱭᱟᱠᱚ, ᱠᱟᱹᱢᱤ ᱨᱮ ᱞᱟᱜᱟᱣ ᱠᱚ ᱛᱟᱦᱮᱱᱟ ᱟᱨ ᱦᱚᱲ ᱦᱚᱛᱮᱡ ᱛᱮ ᱠᱩᱠᱢᱩ ᱠᱚ ᱧᱮᱞᱟ᱾ ᱡᱚᱛᱚ ᱜᱟᱛᱮ ᱠᱚ ᱟᱢᱟᱜ ᱩᱠᱩ ᱠᱟᱛᱷᱟ ᱟᱞᱚᱢ ᱞᱟᱹᱭ ᱟᱠᱚᱣᱟ᱾ ᱡᱚᱛᱚ ᱜᱟᱛᱮ ᱠᱚ ᱟᱢᱟᱜ ᱩᱠᱩ ᱠᱟᱛᱷᱟ ᱟᱞᱚᱢ ᱞᱟᱹᱭ ᱟᱠᱚᱣᱟ᱾ ᱪᱮᱫᱟᱜ ᱥᱮ ᱟᱸᱡᱚᱢ ᱟᱠᱟᱫᱤᱧ, ᱜᱟᱛᱮ ᱨᱮᱱ ᱦᱚᱸ ᱜᱟᱛᱮ ᱠᱚ ᱛᱟᱦᱮᱱᱟ᱾ ᱠᱟᱛᱷᱟᱢ ᱵᱩᱡᱽ ᱫᱟᱲᱮᱭᱟᱫᱟ ᱛᱚ? ᱱᱚᱣᱟ ᱫᱩᱱᱤᱭᱟᱹ ᱨᱮ ᱡᱩᱫᱤ ᱥᱟᱱᱛᱤ ᱛᱮ ᱛᱟᱦᱮᱸ ᱥᱟᱱᱟᱭᱮᱫ ᱢᱮᱭᱟ, ᱛᱟᱦᱞᱮ ᱡᱚᱛᱚ ᱠᱟᱛᱷᱟ ᱨᱮ ᱛᱚᱨᱠᱚ ᱵᱤᱛᱚᱨᱠᱚ ᱟᱞᱚᱢ ᱪᱟᱹᱭᱟ᱾ ᱪᱮᱫᱟᱜ ᱥᱮ ᱞᱟᱦᱟ ᱨᱮᱱ ᱦᱚᱲᱟᱜ ᱠᱟᱛᱷᱟ ᱟᱸᱡᱚᱢ ᱛᱟᱭ ᱢᱮ ᱟᱨ ᱟᱢᱟᱜ ᱢᱚᱱᱮ ᱢᱚᱱᱮᱛᱮ ᱢᱮᱱ ᱢᱮ, "ᱯᱟᱜᱚᱞ ᱜᱮᱭᱟᱭ", ᱟᱨ ᱞᱟᱦᱟ ᱥᱮᱱ ᱯᱟᱨᱚᱢ ᱪᱟᱞᱟᱜ ᱢᱮ᱾ ᱠᱟᱛᱷᱟᱢ ᱵᱩᱡᱽ ᱫᱟᱲᱮᱭᱟᱫᱟ ᱛᱚ? ᱦᱚᱲ ᱢᱟᱠᱚ ᱢᱮᱱ ᱜᱮ, ᱠᱷᱩᱥᱤ ᱨᱮ ᱛᱟᱦᱮᱱ ᱢᱮ, ᱵᱟᱴ ᱠᱷᱩᱥᱤ ᱨᱮᱠᱚ ᱛᱟᱦᱮᱸ ᱦᱚᱪᱚᱣᱟᱢᱟ ᱱᱚᱣᱟ ᱫᱩᱱᱤᱭᱟᱹ ᱨᱮᱱ ᱦᱚᱲ? ᱡᱟᱦᱟᱸᱭ ᱤᱧᱮ ᱵᱚᱫᱱᱟᱢᱤᱧ, ᱚᱱᱟ ᱫᱚ ᱟᱭᱟᱜ ᱠᱚᱨᱢᱚ, ᱵᱟᱴ ᱤᱧ ᱫᱚ ᱚᱠᱚᱭ ᱦᱚᱸ ᱵᱟᱹᱧ ᱵᱚᱫᱱᱟᱢ ᱠᱚᱣᱟ, ᱚᱱᱟ ᱫᱚ ᱤᱧᱟᱹᱜ ᱫᱷᱚᱨᱢᱚ᱾ ᱟᱢ ᱢᱮᱱᱟᱢ ᱟᱨ ᱵᱟᱹᱱᱩᱢ, ᱤᱧᱟᱹᱜ ᱫᱚ ᱪᱮᱫ ᱦᱚᱸ ᱵᱟᱝ ᱪᱤᱠᱟᱹᱜ ᱛᱤᱧᱟᱹ, ᱵᱟᱴ ᱟᱢᱟᱜ ᱮᱲᱮ ᱫᱩᱞᱟᱹᱲ ᱱᱤᱛ ᱦᱚᱸ ᱢᱮᱱᱟᱜᱼᱟ ᱤᱧ ᱨᱟᱜ ᱦᱚᱪᱚᱭ ᱞᱟᱹᱜᱤᱫ᱾ ᱟᱢ ᱢᱤᱫᱴᱮᱱ ᱫᱷᱤᱨᱤ ᱥᱟᱵ ᱢᱮ ᱟᱨ ᱥᱮᱛᱟ ᱪᱟᱯᱟᱛᱮᱢ᱾ ᱥᱮᱛᱟ ᱧᱮᱞᱮ ᱢᱮ, ᱫᱟᱹᱲᱟᱭ᱾ ᱚᱱᱟ ᱫᱷᱤᱨᱤ ᱜᱮ ᱦᱟᱞᱟᱝ ᱢᱮ ᱟᱨ ᱫᱩᱢᱩᱨ ᱪᱷᱟᱛᱟ ᱪᱟᱯᱟᱛ ᱢᱮ᱾ ᱫᱩᱢᱩᱨ ᱟᱢᱟᱜ ᱪᱮᱫ ᱦᱟᱞ ᱠᱚ ᱵᱮᱱᱟᱣ ᱜᱚᱫ ᱠᱟᱛᱟᱢᱟ᱾ ᱟᱢ ᱦᱚᱸ ᱩᱱᱤ ᱜᱮ, ᱫᱷᱤᱨᱤ ᱦᱚᱸ ᱚᱱᱟ ᱜᱮ᱾ ᱯᱷᱟᱨᱠ ᱥᱤᱨᱯ ᱱᱚᱰᱮ ᱢᱮᱱᱟᱜᱼᱟ ᱡᱮ ᱥᱮᱛᱟ ᱫᱚ ᱮᱠᱞᱟ ᱜᱮᱭ ᱛᱟᱦᱮᱸ ᱠᱟᱱᱟ ᱟᱨ ᱫᱩᱢᱩᱨ ᱫᱚ ᱢᱤᱫ ᱫᱚᱞ ᱠᱚ ᱛᱟᱦᱮᱸ ᱠᱟᱱᱟ᱾ ᱮᱠᱚᱛᱟ ᱨᱮᱜᱮ ᱡᱚᱛᱚ ᱦᱚᱲᱟᱜ ᱵᱷᱟᱞᱟᱭ ᱢᱮᱱᱟᱜᱼᱟ᱾ ᱡᱟᱦᱟᱸ ᱛᱤᱱ ᱫᱤᱱ ᱟᱵᱚ ᱵᱟᱵᱚᱱ ᱢᱤᱫᱚᱜᱼᱟ, ᱩᱱ ᱫᱤᱱ ᱵᱟᱝ ᱫᱚ ᱟᱵᱚᱣᱟᱜ ᱥᱚᱢᱟᱡᱽ ᱜᱮ ᱵᱚᱫᱚᱞᱚᱜ, ᱵᱟᱝ ᱫᱚ ᱟᱵᱚᱣᱟᱜ ᱫᱤᱥᱚᱢ ᱜᱮ ᱵᱚᱫᱚᱞᱚᱜ᱾ ᱠᱤᱪᱷᱩ ᱠᱤᱪᱷᱩ ᱠᱩᱲᱤ ᱜᱤᱫᱽᱨᱟᱹ ᱢᱮᱱᱟᱜ ᱠᱚᱣᱟ, ᱟᱨᱮ, ᱠᱤᱪᱷᱩ ᱠᱤᱪᱷᱩ ᱠᱩᱲᱤ ᱜᱤᱫᱽᱨᱟᱹ ᱢᱮᱱᱟᱜ ᱠᱚᱣᱟ, ᱢᱮᱱᱟᱠᱚ, "ᱟᱞᱮᱭᱟᱜ ᱥᱚᱠ ᱵᱟᱯᱮ ᱯᱩᱨᱟᱹᱣ ᱫᱟᱲᱮᱭᱟᱜᱼᱟ᱾" ᱟᱨᱮ, ᱟᱯᱮ ᱯᱮ ᱵᱟᱲᱟᱭᱟ, ᱟᱞᱮ ᱠᱚᱲᱟ ᱜᱤᱫᱽᱨᱟᱹᱣᱟᱜ ᱮᱢᱚᱱ ᱮᱢᱚᱱ ᱥᱚᱠ ᱢᱮᱱᱟᱜᱼᱟ ᱡᱮ 50 ᱴᱟᱠᱟ ᱨᱮᱱᱟᱜ ᱥᱩᱱᱩᱢ ᱨᱟᱯᱟᱜ ᱠᱟᱛᱮ 5 ᱴᱟᱠᱟ ᱨᱮᱱᱟᱜ ᱪᱟ ᱧᱩ ᱞᱮ ᱦᱮᱞᱟᱜᱼᱟ᱾ ᱡᱟᱦᱟᱸᱭ ᱟᱢ ᱢᱚᱱᱮ ᱠᱷᱚᱱ ᱦᱚᱸ ᱵᱮᱥᱤᱢ ᱠᱷᱚᱡᱮᱭᱟ, ᱛᱚᱠᱷᱚᱱ ᱩᱱᱤ ᱮᱴᱤᱴᱤᱭᱩᱰ ᱮ ᱩᱫᱩᱜᱟ᱾ ᱠᱳᱱᱳ ᱫᱤᱱ ᱦᱚᱸ ᱦᱚᱲ ᱠᱟᱹᱴᱤᱡ ᱟᱞᱚᱯᱮ ᱢᱚᱱᱮ ᱠᱚᱣᱟ, ᱪᱮᱫᱟᱜ ᱥᱮ 5 ᱴᱟᱠᱟ ᱨᱮᱱᱟᱜ ᱠᱚᱞᱚᱢ ᱦᱚᱸ 5 ᱠᱳᱴᱤ ᱴᱟᱠᱟ ᱨᱮᱱᱟᱜ ᱪᱮᱠ ᱥᱟᱭᱤᱱ ᱞᱟᱹᱜᱤᱫ ᱛᱮ ᱠᱟᱹᱢᱤ ᱨᱮ ᱞᱟᱜᱟᱜᱼᱟ᱾ ᱠᱟᱛᱷᱟ ᱯᱮ ᱵᱩᱡᱽ ᱫᱟᱲᱮᱭᱟᱫᱟ ᱛᱚ? ᱡᱟᱦᱟᱸᱭ ᱜᱮ ᱫᱷᱳᱠᱟ ᱮᱢ ᱠᱟᱛᱮ ᱟᱢ ᱪᱟᱞᱟᱠ ᱟᱞᱚᱢ ᱢᱚᱱᱮᱜᱼᱟ, ᱪᱮᱫᱟᱜ ᱥᱮ ᱟᱢ ᱱᱚᱣᱟ ᱵᱷᱟᱵᱤ ᱢᱮ, ᱩᱱᱤ ᱟᱢ ᱪᱮᱛᱟᱱ ᱨᱮ ᱛᱤᱱᱟᱹᱜ ᱵᱤᱥᱥᱟᱹᱥ ᱛᱟᱦᱮᱸ ᱠᱟᱱ ᱛᱟᱭᱟ᱾